ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱢᱤᱫ ᱫᱤᱱ ᱤᱧ ᱵᱷᱤᱰᱤᱭᱳᱧ ᱵᱮᱱᱟᱣ ᱞᱮᱫ ᱛᱟᱵᱚᱱᱟ ᱟᱨ ᱱᱚᱣᱟᱧ ᱞᱟᱹᱭ ᱞᱮᱫ ᱛᱟᱵᱚᱱᱟ ᱡᱮ ᱱᱮᱥ ᱫᱚ ᱞᱩᱜᱩᱵᱩᱨᱩ ᱜᱷᱟᱱᱴᱟ ᱵᱟᱲᱮ ᱨᱮ ᱛᱤᱥ ᱠᱟᱱᱟ ᱵᱚᱸᱜᱟ ᱵᱩᱨᱩ, ᱟᱨ ᱚᱱᱟᱨᱮ ᱱᱚᱣᱟ ᱦᱚᱸ ᱠᱟᱹᱡ ᱞᱟᱹᱭ ᱨᱮᱱᱟᱜ ᱤᱧ ᱠᱩᱨᱩᱢᱩᱴᱩ ᱞᱮᱫ ᱛᱟᱵᱚᱱᱟ ᱡᱮ ᱪᱮᱫ ᱠᱚᱛᱮ ᱟᱵᱚ ᱵᱚᱱ ᱵᱚᱸᱜᱟ ᱵᱩᱨᱩᱭᱟ, ᱟᱨ ᱚᱱᱟ ᱥᱟᱶᱛᱮ ᱚᱠᱟ ᱚᱠᱟ ᱫᱤᱱ ᱫᱚ ᱪᱮᱫ ᱠᱚ ᱯᱨᱳᱜᱨᱟᱢ ᱢᱮᱱᱟᱜᱼᱟ, ᱚᱱᱟ ᱦᱚᱸᱧ ᱞᱟᱹᱭ ᱞᱮᱫ ᱛᱟᱵᱚᱱᱟ᱾ ᱛᱚ ᱛᱮᱦᱮᱧᱟᱜ ᱵᱷᱤᱰᱤᱭᱳ ᱨᱮᱫᱚ ᱟᱥᱚᱠᱟᱭᱛᱮ ᱱᱚᱣᱟᱧ ᱞᱟᱹᱭ ᱛᱟᱵᱚᱱᱟ ᱡᱮ ᱚᱸᱰᱮ ᱫᱚ ᱚᱠᱟᱴᱟᱜ ᱛᱮ ᱵᱚᱸᱜᱟ ᱵᱩᱨᱩ ᱫᱚ ᱢᱟᱱᱟ ᱜᱮᱭᱟ ᱟᱨ ᱚᱠᱟᱴᱟᱜ ᱫᱚ ᱚᱸᱰᱮ ᱮᱞᱟᱣ ᱜᱮᱭᱟ, ᱚᱠᱟᱴᱟᱜ ᱛᱮᱫᱚ ᱟᱵᱚ ᱵᱚᱱ ᱵᱚᱸᱜᱟ ᱵᱩᱨᱩ ᱫᱟᱲᱮᱭᱟᱜᱼᱟ᱾ ᱛᱚᱵᱮ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱡᱚᱛᱚ ᱦᱚᱲ ᱵᱚᱱ ᱵᱟᱲᱟᱭ ᱜᱮᱭᱟ ᱡᱮ ᱱᱚᱣᱟ ᱞᱩᱜᱩᱵᱩᱨᱩ ᱜᱷᱟᱱᱴᱟ ᱵᱟᱲᱮ ᱫᱚ ᱟᱹᱫᱤᱵᱟᱹᱥᱤ ᱥᱟᱱᱛᱟᱞ ᱠᱚᱣᱟᱜ ᱟᱹᱰᱤ ᱢᱟᱨᱟᱝ ᱫᱷᱚᱨᱚᱢ ᱜᱟᱲ ᱠᱟᱱᱟ᱾ ᱟᱨ ᱢᱤᱫᱴᱮᱱ ᱟᱹᱰᱤ ᱫᱩᱠ ᱜᱮ ᱵᱩᱡᱷᱟᱹᱜ ᱠᱟᱱᱟ ᱡᱮ ᱱᱚᱣᱟ ᱟᱵᱚᱣᱟᱜ ᱫᱷᱚᱨᱚᱢ ᱜᱟᱲ ᱡᱟᱦᱟᱸ ᱛᱤᱱᱟᱹᱜ ᱢᱮᱱᱟᱜᱼᱟ, ᱟᱵᱚ ᱟᱹᱫᱤᱵᱟᱹᱥᱤ ᱠᱚᱣᱟᱜ, ᱥᱟᱱᱛᱟᱞ ᱠᱚᱣᱟᱜ ᱵᱚᱸᱜᱟ ᱵᱩᱨᱩ ᱥᱮ ᱵᱚᱸᱜᱟ ᱛᱷᱟᱱ ᱥᱮ ᱟᱨᱦᱚᱸ ᱢᱩᱸᱰᱟᱹ ᱩᱨᱟᱹᱣ ᱠᱚᱣᱟᱜ ᱵᱟᱹᱭ ᱵᱟᱹᱭᱛᱮ ᱮᱴᱟᱜ ᱫᱤᱠᱩ ᱠᱚᱣᱟᱜ ᱦᱟᱛ ᱨᱮ ᱪᱟᱞᱟᱣ ᱤᱫᱤᱜ ᱠᱟᱱᱟ᱾ ᱩᱱᱠᱩ ᱞᱮᱠᱟᱛᱮ, ᱩᱱᱠᱩ ᱫᱷᱟᱨᱟᱛᱮ ᱚᱸᱰᱮ ᱵᱚᱸᱜᱟ ᱵᱩᱨᱩ ᱦᱩᱭᱩᱜ ᱠᱟᱱᱟ ᱟᱨ ᱵᱟᱹᱭ ᱵᱟᱹᱭᱛᱮ ᱟᱵᱚᱣᱟᱜ ᱡᱟᱦᱟᱸ ᱛᱤ ᱠᱷᱚᱱ ᱚᱱᱟ ᱯᱟᱹᱥᱩᱲ ᱤᱫᱤᱜ ᱠᱟᱱᱟ᱾ ᱛᱚ ᱱᱚᱝᱠᱟ ᱜᱮ ᱞᱩᱜᱩᱵᱩᱨᱩ ᱜᱷᱟᱱᱴᱟ ᱵᱟᱲᱮ ᱨᱮᱱᱟᱜ ᱦᱚᱸ ᱠᱟᱹᱡ ᱵᱚᱪᱷᱚᱨ ᱞᱟᱦᱟ ᱫᱚ ᱚᱱᱠᱟ ᱜᱮ ᱧᱮᱞ ᱞᱮᱱᱟ, ᱢᱮᱱᱠᱷᱟᱱ ᱵᱟᱹᱭ ᱵᱟᱹᱭᱛᱮ ᱚᱸᱰᱮᱱ ᱠᱚᱣᱟᱜ ᱠᱚᱢᱤᱴᱤ ᱠᱚᱣᱟᱜ ᱠᱩᱨᱩᱢᱩᱴᱩ ᱛᱮ ᱱᱤᱛᱚᱜ ᱦᱟᱸᱜ ᱚᱱᱟ ᱦᱤᱱᱫᱩᱠᱚᱨᱚᱱ ᱠᱷᱚᱱ ᱵᱟᱹᱭ ᱵᱟᱹᱭᱛᱮ ᱢᱟᱱᱮ ᱪᱷᱟᱰᱟᱜ ᱠᱟᱱᱟ᱾ ᱟᱨ ᱛᱤᱱᱟᱹᱜ ᱪᱷᱟᱰᱟᱣ ᱠᱟᱱᱟ ᱦᱟᱸᱜ, ᱚᱱᱟ ᱢᱟ ᱩᱱᱟᱹᱜ ᱫᱚ ᱵᱟᱹᱧ ᱢᱮᱱ ᱠᱮᱭᱟ, ᱢᱮᱱᱠᱷᱟᱱ ᱮᱱᱛᱮ ᱨᱮᱦᱚᱸ ᱱᱤᱛᱚᱜ ᱵᱩᱡᱷᱟᱹᱜ ᱠᱟᱱᱟ ᱡᱮ ᱵᱟᱹᱭ ᱵᱟᱹᱭᱛᱮ ᱚᱱᱟ ᱦᱤᱱᱫᱩᱠᱚᱨᱚᱱ ᱠᱷᱚᱱ ᱚᱸᱰᱮ ᱪᱷᱟᱰᱟᱜ ᱜᱮᱭᱟ, ᱚᱱᱟᱨᱮ ᱠᱩᱨᱩᱢᱩᱴᱩ ᱨᱮ ᱢᱮᱱᱟᱜ ᱠᱚᱣᱟ᱾ ᱟᱨ ᱫᱤᱥᱚᱢ ᱦᱚᱲ ᱴᱷᱮᱱ ᱠᱷᱚᱱ ᱯᱩᱨᱟᱹᱯᱩᱨᱤ ᱟᱨᱚᱧᱡᱽ ᱦᱤᱡᱩᱜ ᱠᱟᱱᱟ ᱡᱮ ᱚᱸᱰᱮ ᱫᱚ ᱦᱤᱱᱫᱩᱠᱚᱨᱚᱱ ᱠᱷᱚᱱ ᱚᱸᱰᱮ ᱵᱚᱱ ᱪᱷᱟᱰᱟᱣ ᱢᱟ, ᱦᱤᱱᱫᱩ ᱞᱮᱠᱟ ᱫᱚ ᱟᱵᱚ ᱚᱸᱰᱮ ᱵᱟᱵᱚᱱ ᱵᱚᱸᱜᱟ ᱵᱩᱨᱩᱭ ᱢᱟ, ᱦᱤᱱᱫᱩ ᱞᱮᱠᱟ ᱢᱚᱱᱫᱤᱨ ᱠᱚ ᱫᱚ ᱵᱟᱵᱚᱱ ᱵᱮᱱᱟᱣ ᱢᱟ᱾ ᱛᱚᱵᱮ ᱡᱟᱦᱟᱸ ᱵᱚᱸᱜᱟ ᱵᱩᱨᱩ ᱠᱟᱱᱟ, ᱚᱱᱟ ᱫᱚ ᱦᱟᱸᱜ ᱡᱟᱦᱟᱸ ᱚᱸᱰᱮ ᱦᱟᱸᱜ ᱦᱤᱱᱫᱩ ᱠᱚᱣᱟᱜ ᱱᱤᱥᱟᱱᱟ ᱡᱟᱦᱟᱸ ᱛᱟᱦᱮᱸ ᱠᱟᱱᱟ, ᱚᱱᱟ ᱢᱟᱠᱚ ᱚᱪᱚᱜ ᱠᱮᱜᱼᱟ, ᱢᱮᱱᱠᱷᱟᱱ ᱵᱚᱸᱜᱟ ᱵᱩᱨᱩ ᱫᱚ ᱱᱤᱛ ᱫᱚ ᱦᱟᱸᱜ ᱚᱸᱰᱮ ᱡᱟᱦᱟᱸ ᱫᱤᱥᱚᱢ ᱠᱷᱚᱱ ᱦᱚᱲ ᱠᱚ ᱪᱟᱞᱟᱜ ᱠᱟᱱᱟ, ᱩᱱᱠᱩ ᱫᱚ ᱦᱤᱱᱫᱩ ᱫᱷᱟᱨᱟ ᱛᱮᱜᱮ ᱟᱹᱰᱤ ᱜᱟᱱ ᱠᱚ ᱵᱚᱸᱜᱟ ᱵᱩᱨᱩᱭᱮᱫ ᱛᱟᱦᱮᱸᱫ᱾ ᱦᱮᱸ, ᱡᱟᱦᱟᱸ ᱠᱚᱢᱤᱴᱤ ᱥᱮᱫ ᱠᱷᱚᱱ ᱫᱚᱠᱚ ᱱᱚᱣᱟ ᱠᱚ ᱢᱮᱱ ᱠᱟᱜᱼᱟ ᱡᱮ ᱦᱤᱱᱫᱩ ᱫᱷᱟᱨᱟ ᱛᱮᱫᱚ ᱵᱟᱵᱚᱱ ᱵᱚᱸᱜᱟ ᱵᱩᱨᱩᱭ ᱢᱟ, ᱚᱱᱟ ᱞᱟᱹᱜᱤᱫ ᱵᱚᱸᱜᱟ ᱵᱩᱨᱩ ᱨᱮᱱᱟᱜ ᱞᱟᱜᱟᱛ ᱦᱚᱸ ᱥᱮ ᱥᱟᱢᱟᱱ ᱠᱚ ᱨᱮᱱᱟᱜ ᱧᱩᱛᱩᱢ ᱦᱚᱸ ᱚᱸᱰᱮ ᱠᱚ ᱚᱞ ᱟᱠᱟᱜᱼᱟ ᱟᱨ ᱠᱚ ᱞᱟᱹᱭ ᱟᱠᱟᱜᱼᱟ ᱡᱮ ᱱᱚᱣᱟ ᱠᱚᱛᱮ ᱵᱚᱸᱜᱟ ᱵᱩᱨᱩᱭ ᱯᱮ᱾ ᱢᱮᱱᱠᱷᱟᱱ ᱮᱱᱛᱮ ᱨᱮᱦᱚᱸ ᱟᱹᱰᱤ ᱜᱟᱱ ᱦᱚᱲ ᱡᱟᱦᱟᱸ ᱦᱤᱱᱫᱩ ᱠᱚᱣᱟᱜ ᱡᱟᱦᱟᱸ ᱵᱚᱸᱜᱟ ᱵᱩᱨᱩ ᱨᱮ ᱞᱟᱜᱟᱜ ᱠᱟᱱᱟ, ᱚᱱᱟ ᱠᱚ ᱛᱮᱜᱮ ᱠᱚ ᱵᱚᱸᱜᱟ ᱵᱩᱨᱩᱭᱮᱫᱼᱟ᱾ ᱛᱚ ᱡᱟᱦᱟᱸ ᱦᱟᱸᱜ ᱮᱞᱟᱣ ᱢᱮᱱᱟᱜᱼᱟ, ᱚᱱᱟ ᱠᱚᱜᱮ ᱱᱤᱛ ᱵᱚᱱ ᱜᱟᱞᱢᱟᱨᱟᱣᱟ ᱡᱮ ᱚᱸᱰᱮ ᱫᱚ ᱚᱠᱟᱴᱟᱜ ᱫᱚ ᱮᱞᱟᱣ ᱢᱮᱱᱟᱜᱼᱟ, ᱚᱠᱟᱴᱟᱜ ᱫᱚ ᱵᱟᱹᱱᱩᱜᱼᱟ᱾ ᱛᱚ ᱚᱸᱰᱮ ᱫᱚ ᱚᱠᱟᱴᱟᱜ ᱵᱟᱨᱚᱱ ᱜᱮᱭᱟ, ᱚᱱᱟ ᱦᱟᱸᱜ ᱯᱟᱹᱦᱤᱞᱤᱧ ᱞᱟᱹᱭ ᱟᱯᱮ ᱠᱟᱱᱟ᱾ ᱛᱚ ᱯᱟᱹᱦᱤᱞ ᱫᱚ ᱡᱟᱦᱟᱸ ᱦᱤᱱᱫᱩ ᱠᱚᱠᱚ ᱵᱚᱸᱜᱟ ᱵᱩᱨᱩᱭᱮᱫᱼᱟ ᱱᱟᱨᱤᱭᱮᱞ ᱛᱮ, ᱱᱟᱨᱤᱭᱮᱞ ᱯᱚᱥᱟᱜ ᱠᱟᱛᱮ, ᱚᱱᱟ ᱱᱟᱨᱤᱭᱮᱞ ᱯᱚᱥᱟᱜ ᱠᱟᱛᱮ ᱫᱚ ᱟᱵᱚ ᱫᱚ ᱵᱟᱵᱚᱱ ᱵᱚᱸᱜᱟ ᱫᱟᱲᱮᱭᱟᱜᱼᱟ, ᱢᱟᱱᱮ ᱱᱟᱨᱤᱭᱮᱞ ᱛᱮᱫᱚ ᱵᱟᱵᱚᱱ ᱵᱚᱸᱜᱟ ᱵᱩᱨᱩᱭᱟ, ᱱᱟᱨᱤᱭᱮᱞ ᱫᱚ ᱵᱟᱵᱚᱱ ᱦᱟᱛᱟᱣ ᱤᱫᱤᱭᱟ ᱥᱮ ᱵᱟᱵᱚᱱ ᱵᱚᱸᱜᱟ ᱵᱩᱨᱩ ᱨᱮ ᱵᱟᱵᱚᱱ ᱞᱟᱜᱟᱣᱟ᱾ ᱚᱱᱟ ᱥᱟᱶᱛᱮ ᱡᱟᱦᱟᱸ ᱠᱟᱭᱨᱟ ᱠᱚ, ᱥᱮᱣ ᱠᱚ, ᱱᱚᱜᱼᱚ ᱱᱤᱭᱟᱹ ᱠᱚᱦᱚᱸ ᱵᱚᱸᱜᱟ ᱵᱩᱨᱩ ᱨᱮ ᱚᱸᱰᱮ ᱵᱟᱵᱚᱱ ᱞᱟᱜᱟᱣ ᱫᱟᱲᱮᱭᱟᱜᱼᱟ᱾ ᱱᱚᱣᱟ ᱚᱸᱰᱮ ᱩᱱᱠᱩ ᱠᱚᱢᱤᱴᱤ ᱠᱚ ᱢᱮᱱᱮᱫᱼᱟ ᱥᱮ ᱫᱤᱥᱚᱢ ᱦᱚᱲ ᱡᱚᱛᱚ ᱠᱚ ᱢᱮᱱᱮᱫᱼᱟ, ᱟᱵᱚᱣᱟᱜ ᱵᱚᱸᱜᱟ ᱵᱩᱨᱩ ᱨᱮᱫᱚ ᱚᱱᱟ ᱠᱚᱫᱚ ᱵᱟᱵᱚᱱ ᱞᱟᱜᱟᱣᱟ᱾ ᱟᱨ ᱡᱟᱦᱟᱸ ᱮᱞᱟᱣ ᱢᱮᱱᱟᱜᱼᱟ, ᱡᱟᱦᱟᱸ ᱡᱟᱹᱨᱩᱲ ᱢᱮᱱᱟᱜᱼᱟ, ᱚᱸᱰᱮ ᱪᱮᱫ ᱛᱮᱵᱚᱱ ᱵᱚᱸᱜᱟ ᱵᱩᱨᱩᱭᱟ? ᱛᱚ ᱚᱸᱰᱮᱱ ᱠᱚ ᱠᱚᱢᱤᱴᱤ ᱠᱚ ᱢᱮᱱᱮᱫ ᱞᱮᱠᱟ, ᱥᱮ ᱚᱱᱟ ᱮᱞᱟᱣ ᱡᱟᱦᱟᱸ ᱢᱮᱱᱟᱜᱼᱟ, ᱚᱱᱟᱧ ᱞᱟᱹᱭ ᱟᱯᱮ ᱠᱟᱱᱟ᱾ ᱚᱱᱟ ᱫᱚ ᱢᱮᱱᱟᱜᱼᱟ ᱡᱮ ᱫᱷᱩᱯ ᱫᱷᱩᱬᱟᱹ, ᱟᱨ ᱥᱩᱱᱩᱢ ᱥᱤᱸᱫᱩᱨ, ᱟᱨ ᱜᱩᱲ ᱛᱟᱵᱮᱱ, ᱟᱨ ᱟᱫᱽᱣᱟ ᱪᱟᱣᱞᱮ, ᱟᱨ ᱚᱱᱟ ᱥᱟᱶᱛᱮ ᱵᱩᱴ, ᱱᱚᱜᱼᱚ ᱱᱤᱭᱟᱹ ᱠᱚ ᱚᱸᱰᱮ ᱮᱞᱟᱣ ᱢᱮᱱᱟᱜᱼᱟ᱾ ᱱᱚᱜᱼᱚ ᱱᱤᱭᱟᱹᱛᱮ ᱟᱵᱚ ᱚᱸᱰᱮ ᱵᱚᱱ ᱵᱚᱸᱜᱟ ᱵᱩᱨᱩ ᱫᱟᱲᱮᱭᱟᱜᱼᱟ᱾ ᱟᱨ ᱱᱚᱣᱟ ᱪᱷᱟᱰᱟ ᱠᱟᱛᱮ ᱡᱟᱦᱟᱸ ᱦᱤᱱᱫᱩ ᱠᱚᱣᱟᱜ ᱡᱟᱦᱟᱸ ᱵᱚᱸᱜᱟ ᱵᱩᱨᱩ ᱨᱮᱱᱟᱜ ᱥᱤᱥᱴᱮᱢ ᱠᱟᱱᱟ, ᱥᱮ ᱩᱱᱠᱩᱣᱟᱜ ᱡᱟᱦᱟᱸ ᱞᱟᱜᱟᱛ ᱠᱟᱱᱟ, ᱡᱟᱦᱟᱸ ᱥᱟᱢᱟᱱ ᱠᱟᱱᱟ, ᱚᱱᱟ ᱠᱚᱫᱚ ᱟᱵᱚ ᱵᱟᱵᱚᱱ ᱵᱮᱵᱚᱦᱟᱨᱟ᱾ ᱛᱚᱵᱮ ᱱᱚᱣᱟ ᱨᱮ ᱟᱹᱰᱤᱜᱟᱱ ᱦᱚᱲ ᱱᱚᱣᱟ ᱠᱩᱠᱞᱤ ᱠᱚ ᱡᱟᱱᱟᱢ ᱫᱟᱲᱮᱭᱟᱜᱼᱟ, ᱠᱩᱠᱞᱤ ᱢᱮᱱ ᱫᱟᱲᱮᱭᱟᱜᱼᱟ ᱠᱚ ᱡᱮ ᱚᱸᱰᱮ ᱢᱟ ᱦᱟᱸᱜ ᱡᱚᱛᱚ ᱨᱚᱠᱚᱢ ᱥᱟᱢᱟᱱ ᱧᱟᱢᱚᱜ ᱠᱟᱱᱟ, ᱚᱸᱰᱮ ᱡᱚᱛᱚ ᱨᱚᱠᱚᱢ ᱛᱟᱹᱵᱤᱡᱽ ᱠᱚᱦᱚᱸ ᱧᱟᱢᱚᱜ ᱠᱟᱱᱟ, ᱥᱮ ᱢᱟᱞᱟ ᱠᱚᱦᱚᱸ ᱧᱟᱢᱚᱜ ᱠᱟᱱᱟ, ᱯᱷᱳᱴᱳ ᱠᱚᱦᱚᱸ ᱧᱟᱢᱚᱜ ᱠᱟᱱᱟ᱾ ᱛᱚᱵᱮ ᱚᱸᱰᱮ ᱪᱮᱫᱟᱜ ᱧᱟᱢᱚᱜ ᱠᱟᱱᱟ? ᱪᱮᱫᱟᱜ ᱞᱩᱜᱩᱵᱩᱨᱩ ᱜᱷᱟᱱᱴᱟ ᱵᱟᱲᱮ ᱥᱚᱢᱤᱛᱤ ᱫᱚ ᱚᱱᱟ ᱠᱚᱫᱚ ᱫᱚᱠᱟᱱ ᱫᱚ ᱵᱟᱠᱚ ᱵᱚᱱᱫᱚᱭᱮᱫ ᱠᱚᱣᱟ? ᱛᱚᱵᱮ ᱢᱤᱫᱴᱮᱱ ᱠᱟᱛᱷᱟ ᱟᱯᱮᱧ ᱢᱮᱛᱟ ᱯᱮᱭᱟ ᱡᱮ ᱩᱱᱠᱩ ᱡᱟᱦᱟᱸ ᱚᱸᱰᱮ ᱫᱚᱠᱟᱱ ᱞᱟᱹᱜᱤᱫ ᱡᱟᱦᱟᱸ ᱠᱚ ᱟᱹᱜᱩᱭᱮᱫᱟ, ᱛᱚ ᱩᱱᱠᱩ ᱫᱚ ᱚᱸᱰᱮ ᱯᱩᱭᱥᱟᱹ ᱮᱢ ᱦᱩᱭᱩᱜ ᱠᱟᱱ ᱛᱟᱠᱚᱣᱟ᱾ ᱟᱨ ᱯᱩᱭᱥᱟᱹ ᱮᱢ ᱦᱩᱭᱩᱜ ᱠᱟᱱ ᱛᱟᱠᱚ ᱠᱷᱟᱱ ᱫᱚ ᱩᱱᱠᱩ ᱫᱚ ᱡᱟᱦᱟᱸᱴᱟᱜ ᱛᱮ ᱯᱨᱚᱯᱷᱤᱴ ᱮ ᱧᱟᱢᱟ, ᱚᱱᱟ ᱫᱚ ᱦᱟᱸᱜ ᱩᱱᱤ ᱫᱚᱦᱚᱭ ᱜᱮᱭᱟ᱾ ᱛᱚ ᱚᱱᱟᱛᱮ ᱡᱚᱛᱚ ᱨᱚᱠᱚᱢ ᱥᱟᱢᱟᱱ ᱠᱚ ᱫᱚᱦᱚᱭᱮᱫᱟ ᱟᱨ ᱱᱩᱠᱩ ᱦᱚᱸ ᱵᱟᱠᱚ ᱢᱟᱱᱟᱭᱮᱫ ᱠᱚᱣᱟ, ᱚᱱᱟᱛᱮ ᱵᱟᱠᱚ ᱢᱟᱱᱟᱣ ᱫᱟᱲᱮᱭᱟᱠᱚ ᱠᱟᱱᱟ᱾ ᱦᱩᱭ ᱫᱟᱲᱮᱭᱟᱜᱼᱟ ᱩᱱᱠᱩ ᱠᱚ ᱢᱟᱱᱟᱣ ᱠᱟᱜ ᱠᱚᱜᱮᱭᱟ, ᱢᱮᱱᱠᱷᱟᱱ ᱩᱱᱠᱩ ᱵᱟᱠᱚ ᱵᱟᱛᱟᱣᱮᱫᱼᱟ᱾ ᱢᱮᱱᱠᱷᱟᱱ ᱡᱩᱫᱤ ᱱᱩᱠᱩ ᱥᱴᱨᱤᱠᱴᱞᱤ ᱡᱩᱫᱤ ᱠᱚ ᱪᱟᱞᱟᱣ ᱞᱮᱱᱠᱷᱟᱱ ᱞᱩᱜᱩᱵᱩᱨᱩ ᱜᱷᱟᱱᱴᱟ ᱵᱟᱲᱮ ᱥᱚᱢᱤᱛᱤ ᱦᱚᱸ, ᱩᱱᱠᱩ ᱠᱚ ᱵᱚᱱᱫᱚ ᱫᱟᱲᱮᱜ ᱜᱮᱭᱟ, ᱚᱱᱟ ᱠᱚ ᱥᱟᱢᱟᱱ ᱫᱚᱦᱚ ᱠᱚ ᱵᱚᱱᱫᱚ ᱫᱟᱲᱮᱜ ᱜᱮᱭᱟ᱾ ᱢᱮᱱᱠᱷᱟᱱ ᱮᱱᱛᱮ ᱨᱮᱦᱚᱸ ᱪᱤᱠᱟᱹᱭᱟᱢ, ᱩᱱᱠᱩ ᱯᱟᱞᱮ ᱩᱱᱟᱹᱜ ᱵᱟᱠᱚ, ᱢᱟᱱᱮ ᱠᱚ ᱵᱚᱱᱫᱚ ᱫᱟᱲᱮᱭᱟᱠᱚ ᱠᱟᱱᱟ᱾ ᱢᱮᱱᱠᱷᱟᱱ ᱚᱱᱟ ᱨᱮᱱᱟᱜ ᱚᱡᱮ ᱫᱚ ᱱᱚᱣᱟ ᱠᱟᱱ ᱜᱮᱭᱟ ᱡᱮ ᱩᱱᱠᱩᱣᱟᱜ ᱚᱱᱟ ᱠᱚ ᱥᱟᱢᱟᱱ ᱟᱹᱠᱷᱨᱤᱧᱚᱜ ᱠᱟᱱᱟ ᱟᱨ ᱚᱱᱟ ᱠᱷᱟᱹᱛᱤᱨ ᱛᱮ ᱩᱱᱠᱩ ᱚᱱᱟ ᱠᱚ ᱥᱟᱢᱟᱱ ᱠᱚ ᱫᱚᱦᱚᱭᱮᱫᱼᱟ᱾ ᱛᱚ ᱤᱧ ᱫᱚ ᱱᱚᱣᱟ ᱜᱤᱧ ᱢᱮᱱ ᱛᱟᱵᱚᱱᱟ ᱡᱮ ᱩᱱᱠᱩᱣᱟᱜ ᱥᱟᱢᱟᱱ ᱡᱩᱫᱤ ᱚᱱᱟ ᱠᱚ ᱵᱟᱝ ᱟᱹᱠᱷᱨᱤᱧ ᱞᱮᱱᱠᱷᱟᱱ ᱟᱡ ᱛᱮᱜᱮ ᱦᱟᱸᱜ ᱵᱟᱠᱚ ᱫᱚᱦᱚᱭᱟ᱾ ᱡᱟᱦᱟᱸ ᱫᱚᱠᱟᱱ ᱨᱮ ᱡᱩᱫᱤ ᱚᱸᱰᱮ ᱴᱚᱨᱪ ᱨᱮᱱᱟᱜ ᱰᱤᱢᱟᱱᱰ ᱵᱟᱹᱱᱩᱜᱼᱟ, ᱩᱱᱤ ᱫᱚ ᱴᱚᱨᱪ ᱵᱟᱭ ᱫᱚᱦᱚᱭᱟ᱾ ᱡᱟᱦᱟᱸ ᱫᱚᱠᱟᱱ ᱨᱮ ᱡᱩᱫᱤ ᱫᱟᱹᱞ ᱨᱮᱱᱟᱜ ᱰᱤᱢᱟᱱᱰ ᱵᱟᱹᱱᱩᱜᱼᱟ, ᱚᱸᱰᱮ ᱫᱟᱹᱞ ᱵᱟᱭ ᱫᱚᱦᱚᱭᱟ᱾ ᱩᱱᱤ ᱫᱚᱦᱚ ᱠᱟᱛᱮ ᱚᱸᱰᱮ ᱵᱟᱹᱲᱤᱡ ᱜᱤᱰᱤᱜ ᱛᱟᱭᱟ, ᱢᱮᱱᱟᱭ ᱪᱮᱫ ᱚᱸᱰᱮ ᱯᱷᱟᱞᱛᱩᱧ ᱤᱫᱤᱭᱟ᱾ ᱛᱚ ᱚᱱᱟ ᱤᱭᱟᱹᱛᱮ ᱤᱧ ᱫᱚᱧ ᱢᱮᱛᱟ ᱵᱚᱱᱟ ᱡᱮ ᱞᱩᱜᱩᱵᱩᱨᱩ ᱜᱷᱟᱱᱴᱟ ᱵᱟᱲᱮ ᱨᱮ ᱩᱱᱟᱹᱜ ᱫᱤᱥᱚᱢ ᱫᱩᱱᱤᱭᱟᱹ ᱨᱮᱱ ᱦᱚᱲ ᱵᱚᱱ ᱡᱟᱨᱣᱟᱜ ᱠᱟᱱᱟ, ᱛᱚ ᱟᱵᱚ ᱱᱚᱰᱮ ᱠᱷᱚᱱ ᱜᱮ ᱜᱚᱴᱷᱚᱱ ᱠᱟᱛᱮ ᱵᱚᱱ ᱪᱟᱞᱟᱜ ᱢᱟ ᱡᱮ ᱚᱸᱰᱮ ᱟᱵᱚ ᱵᱚᱱ ᱪᱟᱞᱟᱜᱼᱟ, ᱛᱚ ᱡᱟᱦᱟᱸ ᱦᱤᱱᱫᱩ ᱠᱚᱣᱟᱜ ᱵᱚᱸᱜᱟ ᱵᱩᱨᱩ ᱨᱮ ᱡᱟᱦᱟᱸ ᱞᱟᱜᱟᱜ ᱠᱟᱱᱟ, ᱡᱟᱦᱟᱸ ᱟᱵᱚᱣᱟᱜ ᱵᱚᱸᱜᱟ ᱵᱩᱨᱩ ᱨᱮ ᱵᱟᱝ ᱞᱟᱜᱟᱜ ᱠᱟᱱᱟ, ᱚᱸᱰᱮᱱ ᱚᱱᱠᱟᱱ ᱡᱤᱱᱤᱥ ᱫᱚ ᱟᱵᱚ ᱚᱸᱰᱮ ᱵᱟᱵᱚᱱ ᱦᱟᱛᱟᱣᱟ᱾ ᱟᱨ ᱡᱩᱫᱤ ᱚᱱᱠᱟᱱ ᱡᱤᱱᱤᱥ ᱟᱵᱚ ᱵᱟᱵᱚᱱ ᱦᱟᱛᱟᱣᱟ ᱥᱮ, ᱛᱚ ᱫᱚᱠᱟᱱᱫᱟᱨ ᱦᱚᱸ ᱡᱟᱦᱟᱸᱭ ᱱᱤᱛ ᱚᱱᱟ ᱠᱚᱠᱚ ᱫᱚᱦᱚᱭᱟ, ᱚᱱᱟ ᱠᱚ ᱵᱟᱠᱚ ᱫᱚᱦᱚᱭᱟ᱾ ᱡᱮᱢᱚᱱ ᱱᱟᱨᱤᱭᱮᱞ ᱦᱩᱭᱱᱟ, ᱟᱨ ᱠᱟᱭᱨᱟ ᱦᱩᱭᱱᱟ, ᱥᱮ ᱟᱨᱦᱚᱸ ᱥᱮᱣ ᱦᱩᱭᱱᱟ, ᱥᱮ ᱟᱨᱦᱚᱸ ᱡᱟᱦᱟᱱ ᱯᱷᱚᱞ ᱡᱤᱱᱤᱥ ᱦᱩᱭᱱᱟ, ᱚᱱᱟ ᱠᱚ ᱡᱩᱫᱤ ᱟᱵᱚ ᱦᱟᱛᱟᱣ ᱜᱮ ᱵᱟᱵᱚᱱ ᱦᱟᱛᱟᱣᱟ ᱵᱚᱸᱜᱟ ᱵᱩᱨᱩ ᱞᱟᱹᱜᱤᱫ, ᱪᱮᱫ ᱠᱷᱟᱹᱛᱤᱨ ᱚᱸᱰᱮ ᱠᱚ ᱫᱚᱦᱚᱭᱟ? ᱵᱟᱠᱚ ᱫᱚᱦᱚᱭᱟ᱾ ᱟᱨ ᱚᱱᱟ ᱥᱟᱶᱛᱮ ᱡᱟᱦᱟᱸ ᱛᱟᱹᱵᱤᱡᱽ ᱦᱩᱭᱱᱟ, ᱡᱟᱦᱟᱸ ᱢᱟᱞᱟ ᱦᱩᱭᱱᱟ, ᱡᱟᱦᱟᱸ ᱥᱤᱵ ᱢᱟᱞᱟ ᱦᱩᱭᱱᱟ, ᱥᱮ ᱵᱨᱚᱦᱢᱟᱣᱟᱜ ᱢᱟᱞᱟ, ᱥᱮ ᱟᱨᱦᱚᱸ ᱮᱴᱟᱜ ᱡᱟᱦᱟᱸ ᱦᱤᱱᱫᱩ ᱠᱚᱨᱮᱱ ᱵᱚᱸᱜᱟ ᱵᱩᱨᱩᱣᱟᱜ ᱢᱟᱞᱟ, ᱥᱚᱨᱚᱥᱚᱛᱤ ᱢᱟᱞᱟ ᱥᱮ ᱫᱩᱨᱜᱟ ᱢᱟᱞᱟ, ᱚᱱᱟ ᱠᱚ ᱡᱩᱫᱤ ᱟᱵᱚ ᱦᱟᱛᱟᱣ ᱜᱮ ᱵᱟᱵᱚᱱ ᱦᱟᱛᱟᱣᱟ, ᱚᱸᱰᱮ ᱚᱱᱟ ᱨᱮᱱᱟᱜ ᱰᱤᱢᱟᱱᱰ ᱜᱮ ᱵᱟᱝ ᱦᱩᱭᱩᱜᱼᱟ, ᱛᱚ ᱪᱤᱠᱟᱹ ᱞᱟᱹᱜᱤᱫ ᱠᱚ ᱫᱚᱦᱚᱭᱟ? ᱥᱮ ᱟᱨᱦᱚᱸ ᱯᱷᱳᱴᱳ ᱦᱩᱭᱱᱟ ᱡᱮ ᱡᱟᱦᱟᱸ ᱚᱸᱰᱮ ᱥᱤᱵ ᱫᱩᱨᱜᱟ ᱠᱚᱣᱟᱜ ᱯᱷᱳᱴᱳ ᱠᱚ ᱫᱚᱦᱚᱭᱮᱫᱟ, ᱥᱮ ᱟᱨᱦᱚᱸ ᱮᱴᱟᱜ ᱯᱷᱳᱴᱳ ᱠᱚ ᱫᱚᱦᱚᱭᱮᱫᱟ, ᱳᱝ ᱪᱤᱱᱦᱟᱹ ᱨᱮᱱᱟᱜ ᱯᱷᱳᱴᱳ ᱠᱚ ᱫᱚᱦᱚᱭᱮᱫᱟ᱾ ᱛᱚ ᱚᱱᱟ ᱠᱚ ᱡᱩᱫᱤ ᱟᱵᱚ ᱦᱟᱛᱟᱣ ᱜᱮᱵᱚᱱ ᱦᱟᱛᱟᱣᱟ, ᱫᱤᱥᱚᱢ ᱫᱩᱱᱤᱭᱟᱹ ᱨᱮᱱ ᱦᱚᱲ ᱡᱟᱦᱟᱸᱭ ᱠᱚ ᱦᱤᱡᱩᱜᱼᱟ, ᱢᱤᱫᱴᱮᱱ ᱦᱚᱸ ᱡᱩᱫᱤ ᱚᱸᱰᱮ ᱵᱟᱠᱚ ᱦᱟᱛᱟᱣ ᱛᱟᱠᱚᱣᱟ, ᱛᱚ ᱩᱱᱠᱩ ᱵᱟᱠᱚ ᱫᱚᱦᱚᱭᱟ᱾ ᱛᱚ ᱚᱱᱟ ᱤᱭᱟᱹᱛᱮ ᱤᱧ ᱫᱚ ᱡᱚᱛᱚ ᱦᱚᱲ ᱱᱚᱣᱟ ᱜᱮ ᱥᱩᱡᱷᱟᱣ ᱤᱧ ᱮᱢᱟ ᱵᱚᱱᱟ ᱡᱮ ᱟᱵᱚ ᱪᱟᱞᱟᱜ ᱨᱮᱦᱚᱸ ᱵᱚᱱ, ᱚᱸᱰᱮ ᱛᱟᱦᱮᱱ ᱨᱮᱦᱚᱸ ᱚᱱᱟ ᱠᱚ ᱡᱤᱱᱤᱥ ᱫᱚ ᱵᱟᱵᱚᱱ ᱦᱟᱛᱟᱣ ᱢᱟ, ᱟᱨ ᱟᱵᱚᱣᱟᱜ ᱨᱮ ᱡᱟᱦᱟᱸᱴᱟᱜ ᱞᱟᱜᱟᱜᱼᱟ ᱚᱱᱟ ᱜᱮᱵᱚᱱ ᱦᱟᱛᱟᱣ ᱢᱟ᱾ ᱛᱚᱵᱮ ᱱᱚᱝᱠᱟ ᱦᱩᱭᱩᱜᱼᱟ ᱡᱮ ᱱᱤᱭᱟᱹ ᱵᱚᱪᱷᱚᱨ ᱦᱩᱭ ᱫᱟᱲᱮᱭᱟᱜᱼᱟ ᱠᱚ ᱟᱹᱜᱩᱭᱟ ᱚᱱᱟ ᱠᱚ ᱥᱟᱢᱟᱱ ᱡᱟᱦᱟᱸᱴᱟᱜ ᱫᱤᱠᱩᱣᱟᱜ ᱵᱚᱸᱜᱟ ᱵᱩᱨᱩ ᱨᱮ ᱞᱟᱜᱟᱜ ᱠᱟᱱᱟ, ᱱᱤᱭᱟᱹ ᱵᱚᱪᱷᱚᱨ ᱠᱚ ᱟᱹᱜᱩᱭᱟ, ᱟᱹᱜᱩᱭᱟᱠᱚ᱾ ᱢᱮᱱᱠᱷᱟᱱ ᱡᱩᱫᱤ ᱱᱤᱭᱟᱹ ᱵᱚᱪᱷᱚᱨ ᱵᱟᱵᱚᱱ ᱦᱟᱛᱟᱣ ᱠᱮᱫ ᱛᱟᱠᱚ ᱥᱮ, ᱛᱚ ᱱᱮᱠᱥᱴ ᱤᱭᱟᱨ ᱠᱷᱚᱡ, ᱦᱤᱡᱩᱜ ᱠᱟᱱ ᱵᱚᱪᱷᱚᱨ ᱠᱷᱚᱡ ᱫᱚ ᱟᱹᱜᱩ ᱦᱚᱸ ᱵᱟᱠᱚ ᱟᱹᱜᱩᱭᱟ᱾ ᱛᱚ ᱚᱱᱟ ᱤᱭᱟᱹᱛᱮ ᱟᱵᱚ ᱴᱷᱮᱡ ᱜᱮ ᱢᱮᱱᱟᱜᱼᱟ ᱚᱱᱟ ᱫᱚ, ᱡᱮ ᱟᱵᱚ ᱚᱱᱟ ᱩᱱᱠᱩ ᱵᱚᱱ ᱵᱚᱱᱫᱚ ᱦᱚᱪᱚ ᱫᱟᱲᱮᱭᱟᱠᱚᱣᱟ᱾ ᱛᱚ ᱚᱱᱟ ᱤᱭᱟᱹᱛᱮ ᱫᱤᱥᱚᱢ ᱦᱚᱲ ᱡᱟᱦᱟᱸ ᱛᱤᱱᱟᱹᱜ ᱯᱮ ᱟᱸᱡᱚᱢ ᱮᱫᱟ ᱱᱚᱣᱟ ᱠᱟᱛᱷᱟ, ᱛᱚ ᱩᱱᱠᱩᱧ ᱢᱮᱛᱟ ᱯᱮᱭᱟ ᱡᱮ ᱫᱟᱭᱟ ᱠᱟᱛᱮ ᱱᱮᱥ ᱡᱩᱫᱤ ᱚᱸᱰᱮ ᱵᱚᱱ ᱪᱟᱞᱟᱜ ᱠᱟᱱᱟ, ᱛᱚ ᱟᱵᱚ ᱫᱚ ᱦᱩᱭ ᱫᱟᱲᱮᱭᱟᱜᱼᱟ ᱡᱩᱫᱤ, ᱛᱚ ᱚᱲᱟᱜ ᱠᱷᱚᱱ ᱜᱮᱵᱚᱱ ᱤᱫᱤ ᱛᱚᱨᱟᱭ ᱢᱟ ᱜᱩᱲ, ᱛᱟᱵᱮᱱ ᱟᱨ ᱪᱷᱚᱞᱟ, ᱢᱟᱱᱮ ᱪᱟᱱᱟ, ᱵᱩᱴ, ᱟᱨ ᱚᱱᱟ ᱥᱟᱶᱛᱮ ᱥᱩᱱᱩᱢ, ᱥᱤᱸᱫᱩᱨ, ᱫᱷᱩᱯ ᱫᱷᱩᱬᱟᱹ ᱟᱨ ᱥᱩᱞᱛᱟᱹ ᱵᱟᱹᱛᱤ ᱢᱤᱫᱴᱮᱱ ᱠᱚ ᱢᱮᱱᱮᱫᱼᱟ, ᱦᱩᱭ ᱫᱟᱲᱮᱭᱟᱜᱼᱟ ᱚᱱᱟ ᱫᱚ ᱫᱤᱭᱟ ᱵᱟᱹᱛᱤ, ᱚᱱᱠᱟᱱᱟᱜ ᱜᱮ ᱤᱧ ᱦᱚᱸᱧ ᱵᱩᱡᱷᱟᱹᱣᱮᱫᱼᱟ᱾ ᱢᱮᱱᱠᱷᱟᱱ ᱡᱩᱫᱤ ᱤᱧ ᱵᱷᱩᱞᱤᱧ ᱢᱮᱱᱮᱫᱼᱟ, ᱛᱚ ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱱᱚᱜᱼᱚ ᱱᱤᱭᱟᱹ ᱠᱚᱠᱚ ᱢᱮᱱ ᱟᱠᱟᱫ ᱵᱚᱱᱟ ᱵᱚᱸᱜᱟ ᱵᱩᱨᱩ ᱨᱮ ᱟᱵᱚᱣᱟᱜ ᱞᱟᱜᱟᱜᱼᱟ᱾ ᱛᱚ ᱱᱚᱣᱟ ᱠᱚᱜᱮ ᱟᱵᱚ ᱵᱚᱱ ᱚᱲᱟᱜ ᱠᱷᱚᱡ ᱵᱚᱱ ᱤᱫᱤ ᱛᱚᱨᱟᱭ ᱢᱟ, ᱟᱨ ᱡᱩᱫᱤ ᱚᱸᱰᱮ ᱧᱟᱢᱚᱜᱼᱟ, ᱛᱚ ᱚᱱᱟ ᱠᱚᱵᱚᱱ ᱦᱟᱛᱟᱣ ᱢᱟ᱾ ᱟᱨ ᱡᱩᱫᱤ ᱚᱱᱟ ᱡᱚᱛᱚ ᱵᱟᱝ ᱧᱟᱢ ᱞᱮᱱᱟ, ᱛᱚ ᱮᱱᱛᱮ ᱨᱮᱦᱚᱸ ᱡᱟᱦᱟᱸ ᱛᱤᱱᱟᱹᱜ ᱧᱟᱢ ᱮᱱᱟ, ᱩᱱᱟᱹᱜ ᱛᱮᱜᱮ ᱵᱚᱱ ᱵᱚᱸᱜᱟ ᱵᱩᱨᱩᱭ ᱢᱟ᱾ ᱮᱱᱛᱮ ᱨᱮᱦᱚᱸ ᱡᱟᱦᱟᱸ ᱫᱤᱠᱩᱣᱟᱜ ᱵᱚᱸᱜᱟ ᱵᱩᱨᱩ ᱨᱮ ᱡᱟᱦᱟᱸ ᱞᱟᱜᱟᱜᱼᱟ, ᱚᱱᱟ ᱫᱚ ᱟᱵᱚ ᱵᱟᱵᱚᱱ ᱤᱫᱤ ᱢᱟ᱾ ᱟᱨ ᱚᱱᱟ ᱥᱟᱶᱛᱮ ᱡᱟᱦᱟᱸ ᱩᱱᱠᱩᱣᱟᱜ ᱡᱟᱦᱟᱸ ᱵᱷᱟᱜᱽᱣᱟ ᱡᱷᱟᱱᱰᱟ ᱟᱨ ᱡᱟᱦᱟᱸ ᱦᱚᱱᱩᱢᱟᱱ ᱡᱷᱟᱱᱰᱟ ᱥᱮ ᱡᱚᱭ ᱥᱨᱤᱨᱟᱢ ᱡᱷᱟᱱᱰᱟ, ᱱᱚᱜᱼᱚ ᱱᱤᱭᱟᱹ, ᱚᱱᱟ ᱠᱚᱦᱚᱸ ᱮᱠᱟᱞ ᱵᱟᱵᱚᱱ ᱠᱤᱨᱤᱧ ᱢᱟ ᱟᱨ ᱚᱸᱰᱮ ᱵᱚᱸᱜᱟ ᱡᱟᱭᱜᱟ ᱨᱮᱫᱚ ᱟᱵᱚ ᱵᱟᱵᱚᱱ ᱤᱫᱤ ᱢᱟ᱾ ᱟᱵᱚ ᱚᱱᱟ ᱠᱚᱵᱚᱱ ᱵᱟᱨᱚᱱ ᱞᱮᱠᱷᱟᱱ, ᱟᱵᱚ ᱚᱱᱟ ᱠᱚ ᱵᱟᱵᱚᱱ ᱦᱟᱛᱟᱣ ᱞᱮᱠᱷᱟᱱ, ᱟᱡ ᱛᱮᱜᱮ ᱦᱟᱸᱜ ᱩᱱᱠᱩ ᱚᱱᱟ ᱠᱚ ᱥᱟᱢᱟᱱ ᱵᱟᱠᱚ ᱫᱚᱦᱚᱭᱟ᱾ ᱟᱨ ᱵᱟᱠᱚ ᱫᱚᱦᱚᱭ ᱠᱷᱟᱱ, ᱵᱟᱹᱭ ᱵᱟᱹᱭᱛᱮ ᱟᱵᱚᱣᱟᱜ ᱡᱟᱦᱟᱸ ᱫᱷᱚᱨᱚᱢ ᱛᱷᱟᱱ ᱠᱟᱱᱟ, ᱚᱱᱟ ᱮᱠᱫᱚᱢ ᱥᱟᱯᱷᱟ ᱱᱤᱨᱚᱲᱚᱜ ᱛᱟᱵᱚᱱᱟ᱾ ᱟᱨ ᱟᱵᱚᱣᱟᱜ ᱞᱮᱠᱟ ᱚᱸᱰᱮ ᱧᱮᱞᱚᱜᱼᱟ, ᱪᱮᱫ ᱦᱚᱸ ᱚᱸᱰᱮ ᱦᱤᱱᱫᱩ ᱠᱚᱣᱟᱜ ᱵᱟᱝ ᱧᱮᱞᱚᱜᱼᱟ᱾ ᱟᱨ ᱵᱟᱹᱭ ᱵᱟᱹᱭᱛᱮ ᱦᱤᱱᱫᱩ ᱠᱚᱨᱮᱱ ᱚᱸᱰᱮᱱᱟᱜ ᱵᱚᱱᱫᱚᱜᱼᱟ, ᱡᱟᱦᱟᱸ ᱦᱤᱱᱫᱩ ᱥᱮᱫ ᱠᱚ ᱤᱫᱤᱭᱮᱫ ᱛᱟᱵᱚᱱᱟ, ᱦᱤᱱᱫᱩ ᱫᱷᱟᱨᱟ ᱥᱮᱫ, ᱚᱱᱟ ᱠᱚ ᱵᱚᱱᱫᱚᱜᱼᱟ᱾ ᱛᱚᱵᱮ ᱴᱷᱤᱠ ᱜᱮᱭᱟ, ᱱᱚᱜᱼᱚ ᱱᱤᱭᱟᱹ ᱜᱮ ᱤᱧᱟᱹᱜ ᱛᱮᱦᱮᱧᱟᱜ ᱵᱷᱤᱰᱤᱭᱳ ᱨᱮᱫᱚ ᱛᱟᱦᱮᱸ ᱠᱟᱱᱟ᱾ ᱚᱠᱟᱴᱟᱜ ᱚᱠᱟᱴᱟᱜ ᱥᱟᱢᱟᱱ ᱛᱮ ᱟᱵᱚ ᱚᱸᱰᱮ ᱵᱚᱱ, ᱚᱠᱟᱴᱟᱜ ᱚᱠᱟᱴᱟᱜ ᱯᱩᱡᱟ ᱥᱟᱢᱚᱜᱨᱤ ᱛᱮ ᱥᱮ ᱵᱚᱸᱜᱟ ᱡᱤᱱᱤᱥ ᱛᱮ ᱟᱵᱚ ᱚᱸᱰᱮ ᱵᱚᱱ ᱵᱚᱸᱜᱟ ᱫᱟᱲᱮᱭᱟᱜᱼᱟ ᱟᱨ ᱚᱠᱟᱴᱟᱜ ᱛᱮᱫᱚ ᱵᱟᱵᱚᱱ ᱵᱚᱸᱜᱟ ᱫᱟᱲᱮᱭᱟᱜᱼᱟ᱾ ᱛᱚ ᱚᱱᱟᱧ ᱞᱟᱹᱭ ᱠᱮᱫ ᱛᱟᱵᱚᱱᱟ᱾ ᱢᱩᱪᱟᱹᱫ ᱨᱮ ᱟᱨ ᱢᱤᱫ ᱫᱷᱟᱣ ᱤᱧ ᱞᱟᱹᱭ ᱛᱟᱵᱚᱱ ᱜᱮ ᱡᱮ ᱡᱟᱦᱟᱸ ᱱᱟᱲᱠᱳᱲ ᱦᱩᱭᱱᱟ, ᱠᱮᱞᱟ, ᱠᱟᱭᱨᱟ ᱦᱩᱭᱱᱟ, ᱱᱚᱣᱟ ᱠᱚᱫᱚ ᱵᱚᱱ ᱵᱚᱸᱜᱟ ᱵᱩᱨᱩᱭᱮᱫ ᱛᱟᱦᱮᱱᱟ, ᱥᱮ ᱟᱨᱦᱚᱸ ᱮᱴᱟᱜᱟᱜ ᱡᱟᱦᱟᱸ ᱫᱤᱠᱩ ᱠᱚ ᱵᱚᱸᱜᱟ ᱵᱩᱨᱩ ᱠᱚ ᱞᱟᱜᱟᱣᱟ, ᱚᱱᱟ ᱛᱮᱵᱚᱱ ᱵᱚᱸᱜᱟ ᱵᱩᱨᱩᱭᱮᱫ ᱛᱟᱦᱮᱱᱟ, ᱚᱱᱟ ᱠᱚᱫᱚ ᱵᱟᱝ ᱪᱟᱞᱟᱜᱼᱟ, ᱚᱸᱰᱮ ᱮᱞᱟᱣ ᱵᱟᱹᱱᱩᱜᱼᱟ᱾ ᱟᱨ ᱡᱟᱦᱟᱸ ᱜᱩᱲ, ᱛᱟᱵᱮᱱ, ᱛᱷᱟᱢᱟᱠᱩᱨ ᱟᱨ ᱟᱫᱽᱣᱟ ᱪᱟᱣᱞᱤ, ᱪᱷᱚᱞᱟ, ᱵᱩᱴ ᱟᱨ ᱱᱚᱣᱟ ᱥᱩᱱᱩᱢ ᱥᱤᱸᱫᱩᱨ ᱫᱷᱩᱯ ᱫᱷᱩᱲᱟᱹ ᱱᱚᱣᱟ ᱠᱚ ᱚᱸᱰᱮ ᱮᱞᱟᱣ ᱢᱮᱱᱟᱜᱼᱟ, ᱱᱚᱣᱟ ᱠᱚ ᱛᱮᱵᱚᱱ ᱚᱸᱰᱮ ᱵᱚᱱ ᱵᱚᱸᱜᱟ ᱵᱩᱨᱩᱭ ᱢᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱚᱱᱠᱟ ᱜᱮ᱾ ᱱᱚᱣᱟ ᱪᱮᱫ ᱞᱮᱠᱟ ᱯᱮ ᱵᱩᱡᱷᱟᱹᱣ ᱠᱮᱫᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱟᱯᱮ ᱥᱮᱫ ᱠᱷᱚᱱ ᱡᱟᱦᱟᱱᱟᱜ ᱡᱩᱫᱤ ᱥᱩᱡᱷᱟᱣ ᱢᱮᱱᱟᱜᱼᱟ, ᱡᱟᱦᱟᱱᱟᱜ ᱢᱮᱱ ᱛᱮᱱᱟᱜ ᱢᱮᱱᱟᱜᱼᱟ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾